ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱢᱤᱫᱴᱮᱱ ᱠᱷᱚᱵᱚᱨᱤᱧ ᱟᱸᱡᱚᱢ ᱠᱮᱜᱼᱟ, ᱡᱟᱦᱟᱸ ᱫᱚ ᱟᱹᱰᱤ ᱫᱩᱠᱤᱧ ᱵᱩᱡᱷᱟᱹᱣ ᱠᱮᱜᱼᱟ ᱢᱚᱱᱮᱨᱮ, ᱡᱮ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ᱾ ᱟᱨ ᱚᱱᱟ ᱫᱚ ᱢᱤᱫᱴᱮᱱ ᱯᱮᱯᱟᱨ ᱠᱟᱴᱤᱝ ᱠᱟᱱᱟ, ᱡᱟᱦᱟᱸ ᱫᱚ ᱤᱧ ᱜᱟᱛᱮ ᱠᱚᱲᱟᱭ ᱵᱷᱮᱡᱟ ᱟᱹᱫᱤᱧᱟ᱾ ᱟᱨ ᱚᱱᱟᱨᱮᱧ ᱧᱮᱞ ᱠᱮᱜᱼᱟ ᱵᱟᱝᱢᱟ ᱡᱮ ᱞᱩᱜᱩᱵᱩᱨᱩ ᱨᱮ ᱟᱨᱦᱚᱸ ᱩᱱᱠᱩ ᱨᱟᱹᱯᱩᱫ ᱟᱠᱟᱱ ᱢᱩᱨᱛᱤ ᱠᱚ ᱵᱮᱱᱟᱣ ᱨᱩᱣᱟᱹᱲ ᱠᱚᱣᱟ᱾ ᱛᱚᱵᱮ ᱡᱟᱦᱟᱸᱭ ᱠᱚ ᱢᱮᱱᱟ ᱡᱮ ᱱᱚᱣᱟ ᱫᱚ ᱪᱮᱫ ᱫᱩᱠ ᱨᱮᱱᱟᱜ ᱠᱷᱚᱵᱚᱨ ᱫᱚ ᱠᱟᱱᱟ, ᱡᱟᱦᱟᱱᱟᱜ ᱫᱩᱠ ᱨᱮᱱᱟᱜ ᱠᱷᱚᱵᱚᱨ ᱫᱚ ᱵᱟᱝ ᱠᱟᱱᱟ᱾ ᱡᱟᱦᱟᱸ ᱨᱟᱹᱯᱩᱫ ᱞᱮᱫ ᱠᱚ ᱛᱟᱠᱚᱣᱟ ᱠᱚ ᱦᱤᱱᱫᱩ ᱠᱚᱨᱮᱱ ᱥᱮ ᱫᱤᱠᱩ ᱠᱚᱨᱮᱱ ᱵᱚᱸᱜᱟ ᱥᱮ ᱩᱱᱠᱩ ᱨᱮᱱ ᱫᱮᱵᱛᱟ, ᱡᱟᱦᱟᱸ ᱢᱩᱨᱛᱤ, ᱩᱱᱠᱩ ᱠᱚ ᱵᱮᱱᱟᱣ ᱨᱩᱣᱟᱹᱲ ᱠᱚᱣᱟ᱾ ᱟᱨ ᱪᱮᱫ, ᱱᱚᱣᱟ ᱠᱷᱚᱱ ᱛᱚ ᱞᱟᱹᱴᱩ ᱠᱟᱛᱷᱟ ᱫᱚ ᱟᱨ ᱪᱮᱫ ᱡᱟᱦᱟᱱᱟᱜ ᱫᱚ ᱵᱟᱹᱱᱩᱜᱼᱟ᱾ ᱛᱚᱵᱮ ᱵᱚᱭᱦᱟ ᱠᱚ, ᱞᱟᱹᱴᱩ ᱠᱟᱛᱷᱟ ᱱᱚᱰᱮ ᱢᱮᱱᱟᱜᱼᱟ, ᱟᱹᱰᱤ ᱢᱟᱨᱟᱝ ᱞᱟᱹᱴᱩ ᱠᱟᱛᱷᱟ ᱢᱮᱱᱟᱜᱼᱟ, ᱡᱟᱦᱟᱸ ᱫᱚ ᱟᱹᱰᱤ ᱫᱩᱠ ᱵᱩᱡᱷᱟᱹᱜ ᱠᱟᱱᱟ ᱡᱮ ᱪᱮᱫᱟᱜ ᱱᱚᱝᱠᱟ ᱦᱩᱭᱩᱜ ᱠᱟᱱᱟ᱾ ᱟᱨ ᱱᱚᱝᱠᱟ ᱡᱩᱫᱤ ᱦᱩᱭᱩᱜᱼᱟ, ᱛᱚ ᱟᱜᱟᱢ ᱫᱤᱱ ᱨᱮ ᱟᱨ ᱪᱮᱫ ᱦᱩᱭᱩᱜᱼᱟ ᱟᱵᱚᱣᱟᱜ ᱞᱩᱜᱩᱵᱩᱨᱩ ᱞᱟᱹᱜᱤᱫ ᱥᱮ ᱟᱵᱚᱣᱟᱜ ᱥᱚᱢᱟᱡᱽ ᱞᱟᱹᱜᱤᱫ ᱥᱮ ᱟᱵᱚᱣᱟᱜ ᱫᱷᱚᱨᱚᱢ ᱞᱟᱹᱜᱤᱫ? ᱛᱚᱵᱮ ᱠᱟᱛᱷᱟ ᱫᱚ ᱱᱚᱝᱠᱟ ᱠᱟᱱᱟ ᱡᱮ ᱚᱱᱟ ᱯᱮᱯᱟᱨ ᱠᱟᱴᱤᱝ ᱨᱮ ᱱᱚᱝᱠᱟ ᱚᱞ ᱟᱠᱟᱱᱟ, ᱚᱱᱟ ᱯᱮᱯᱟᱨ ᱨᱮ ᱚᱱᱟ ᱱᱚᱝᱠᱟ ᱚᱞ ᱟᱠᱟᱱᱟ ᱡᱮ ᱱᱚᱣᱟ ᱞᱩᱜᱩᱵᱩᱨᱩ ᱜᱷᱟᱱᱴᱟ ᱵᱟᱲᱤ ᱨᱮᱱᱟᱜ ᱡᱟᱦᱟᱸ ᱫᱷᱚᱨᱚᱢ ᱥᱚᱢᱢᱮᱞᱚᱱ ᱦᱩᱭᱩᱜᱼᱟ, ᱫᱷᱚᱨᱚᱢ ᱢᱤᱫᱩᱱ, ᱚᱱᱟ ᱛᱟᱭᱚᱢ ᱠᱷᱟᱱ ᱜᱮ, ᱛᱷᱚᱲᱟ ᱫᱤᱱ ᱵᱟᱫᱽ ᱠᱷᱟᱱ ᱜᱮ, ᱚᱸᱰᱮ ᱡᱟᱦᱟᱸ ᱫᱤᱠᱩ ᱠᱚᱨᱮᱱ ᱢᱩᱨᱛᱤ ᱠᱚ ᱨᱟᱹᱯᱩᱫ ᱞᱮᱱᱟ, ᱨᱟᱹᱯᱩᱫ ᱞᱮᱫ ᱠᱚᱣᱟ ᱠᱚ, ᱚᱠᱚᱭ ᱨᱟᱹᱯᱩᱫ ᱞᱮᱫ ᱠᱚᱣᱟ ᱚᱱᱟ ᱢᱟ ᱱᱤᱛ ᱦᱟᱹᱵᱤᱡ ᱵᱟᱝ ᱵᱟᱰᱟᱭ ᱠᱟᱱᱟ᱾ ᱟᱨ ᱱᱤᱛ ᱦᱟᱹᱵᱤᱡ ᱱᱚᱣᱟ ᱵᱟᱝ ᱵᱟᱰᱟᱭ ᱠᱟᱱᱟ ᱡᱮ ᱚᱸᱰᱮ ᱫᱚ ᱟᱹᱫᱤᱵᱟᱹᱥᱤ ᱜᱮᱠᱚ ᱨᱟᱹᱯᱩᱫ ᱞᱮᱫ ᱠᱚᱣᱟ᱾ ᱢᱮᱱᱠᱷᱟᱱ ᱵᱟᱡᱽᱨᱚᱝ ᱫᱚᱞ ᱟᱨ ᱵᱤᱥᱣ ᱦᱤᱱᱫᱩ ᱯᱚᱨᱤᱥᱚᱫᱽ ᱟᱨ ᱡᱟᱦᱟᱸ ᱜᱮ ᱦᱤᱱᱫᱩ ᱠᱚᱣᱟᱜ ᱡᱟᱦᱟᱸ ᱥᱚᱝᱥᱛᱷᱟ ᱢᱮᱱᱟᱜ ᱛᱟᱠᱚᱣᱟ, ᱩᱱᱠᱩᱣᱟᱜ ᱡᱟᱦᱟᱸ ᱢᱮᱱᱟᱜ ᱛᱟᱠᱚᱣᱟ ᱫᱚᱞ, ᱩᱱᱠᱩ ᱫᱚ ᱱᱚᱣᱟ ᱠᱚ ᱢᱮᱱ ᱠᱟᱜᱼᱟ ᱡᱮ ᱟᱹᱫᱤᱵᱟᱹᱥᱤ ᱠᱚ ᱨᱟᱹᱯᱩᱫ ᱠᱮᱫ ᱠᱚ ᱛᱟᱞᱮᱭᱟ᱾ ᱢᱮᱱᱠᱷᱟᱱ ᱟᱹᱫᱤᱵᱟᱹᱥᱤ ᱫᱚ ᱵᱟᱠᱚ ᱨᱟᱹᱯᱩᱫ ᱟᱠᱟᱫ ᱠᱚᱣᱟ᱾ ᱟᱨ ᱚᱸᱰᱮᱱ ᱠᱚ ᱡᱟᱦᱟᱸᱭ ᱟᱵᱚᱨᱮᱱ ᱜᱚᱢᱠᱮ ᱠᱚ ᱠᱟᱱᱟ ᱠᱚ, ᱩᱱᱠᱩ ᱠᱚ ᱢᱮᱱᱮᱫᱼᱟ ᱡᱮ ᱟᱠᱚ ᱛᱮᱜᱮ ᱠᱚ ᱨᱟᱹᱯᱩᱫ ᱠᱮᱫ ᱠᱚᱣᱟ ᱟᱨ ᱠᱚ ᱢᱮᱱᱮᱫᱼᱟ ᱡᱮ ᱥᱟᱱᱛᱟᱞ ᱥᱮ ᱟᱹᱫᱤᱵᱟᱹᱥᱤ ᱠᱚ ᱨᱟᱹᱯᱩᱫ ᱠᱮᱫ ᱠᱚᱣᱟ᱾ ᱢᱮᱱᱠᱷᱟᱱ ᱟᱵᱚ ᱫᱚ ᱵᱟᱵᱚᱱ ᱨᱟᱹᱯᱩᱫ ᱠᱟᱜ ᱠᱚᱣᱟ᱾ ᱛᱚᱵᱮ ᱩᱱᱠᱩ ᱚᱸᱰᱮ ᱠᱚ ᱵᱮᱱᱟᱣ ᱨᱩᱣᱟᱹᱲ ᱠᱚ ᱞᱟᱹᱜᱤᱫ, ᱛᱚᱵᱮ ᱚᱱᱟ ᱯᱮᱯᱟᱨ ᱨᱮ ᱱᱚᱣᱟ ᱚᱞ ᱟᱠᱟᱱᱟ ᱡᱮ ᱚᱸᱰᱮ ᱥᱚᱢᱡᱷᱚᱛᱟ ᱦᱩᱭᱱᱟ ᱥᱮ ᱜᱟᱞᱢᱟᱨᱟᱣ ᱦᱩᱭᱱᱟ, ᱟᱨ ᱚᱱᱟ ᱜᱟᱞᱢᱟᱨᱟᱣ ᱨᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ, ᱚᱱᱟ ᱨᱮᱱ ᱡᱟᱦᱟᱸᱭ ᱚᱫᱽᱫᱷᱚᱠᱥ ᱠᱟᱱᱟᱭ, ᱩᱱᱤ ᱦᱚᱸᱠᱚ ᱦᱚᱦᱚ ᱟᱫᱮ ᱛᱟᱦᱮᱸᱜᱼᱟ, ᱥᱚᱪᱤᱵᱽ ᱠᱟᱱᱟᱭ, ᱩᱱᱤ ᱦᱚᱸᱠᱚ ᱦᱚᱦᱚ ᱟᱫᱮ ᱛᱟᱦᱮᱸᱜᱼᱟ᱾ ᱥᱟᱶᱛᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱚᱢᱤᱛᱤ ᱨᱮᱱ ᱥᱚᱫᱚᱥᱥᱚ ᱠᱚᱦᱚᱸ ᱠᱚ ᱚᱸᱰᱮ ᱠᱚ ᱦᱚᱦᱚ ᱟᱠᱟᱫ ᱠᱚ ᱛᱟᱦᱮᱸᱜᱼᱟ᱾ ᱟᱨ ᱚᱱᱟ ᱯᱚᱧᱪᱟᱭᱮᱛ ᱨᱮᱱ, ᱠᱚᱫᱣᱟᱴᱟᱲ ᱯᱚᱧᱪᱟᱭᱮᱛ ᱨᱮᱱ ᱢᱩᱠᱷᱤᱭᱟᱹ ᱦᱚᱸ ᱟᱵᱚ ᱥᱟᱱᱛᱟᱞ ᱠᱟᱱ ᱜᱮᱭᱟᱭ, ᱩᱱᱤ ᱦᱚᱸᱠᱚ ᱦᱚᱦᱚ ᱟᱫᱮ ᱛᱟᱦᱮᱱᱟ᱾ ᱟᱨ ᱥᱟᱶᱛᱮ ᱡᱟᱦᱟᱸ ᱪᱷᱟᱨᱪᱷᱟᱹᱨᱤᱭᱟᱹ ᱫᱷᱟᱢ ᱩᱛᱛᱷᱟᱱ ᱥᱚᱢᱤᱛᱤ, ᱩᱱᱠᱩ ᱫᱚᱠᱚ ᱵᱮᱱᱟᱣ ᱠᱟᱫᱟ, ᱪᱮᱫᱟᱜ ᱥᱮ ᱪᱷᱟᱨᱪᱷᱟᱹᱨᱤᱭᱟᱹ ᱡᱷᱟᱨᱱᱟ ᱡᱟᱦᱟᱸ ᱢᱮᱱᱟᱜᱼᱟ, ᱪᱷᱟᱨᱪᱷᱟᱹᱨᱤ ᱡᱷᱟᱨᱱᱟ, ᱚᱸᱰᱮ ᱜᱮ ᱚᱱᱟ ᱢᱚᱱᱫᱤᱨ ᱫᱚᱠᱚ ᱵᱮᱱᱟᱣ ᱠᱟᱫᱟ᱾ ᱛᱚ ᱪᱟᱹᱨᱪᱤᱨᱤᱭᱟ ᱫᱷᱟᱢ ᱩᱛᱛᱷᱟᱱ ᱥᱚᱢᱤᱛᱤ ᱡᱟᱦᱟᱸ ᱩᱱᱠᱩ ᱠᱚ ᱵᱮᱱᱟᱣ ᱠᱟᱫᱟ, ᱚᱱᱟ ᱨᱮᱱ ᱦᱚᱸ ᱚᱫᱽᱫᱷᱚᱠᱥ, ᱥᱚᱪᱤᱵᱽ, ᱠᱳᱥᱟᱫᱷᱭᱚᱠᱥ ᱥᱮ ᱡᱟᱦᱟᱸᱭ ᱚᱱᱟ ᱯᱚᱫᱽ ᱨᱮ ᱢᱮᱱᱟᱜ ᱠᱚᱣᱟ, ᱩᱱᱠᱩ ᱠᱚ ᱦᱚᱦᱚ ᱟᱠᱟᱫ ᱠᱚ ᱛᱟᱦᱮᱱᱟ᱾ ᱟᱨ ᱡᱚᱛᱚ ᱠᱚᱛᱮ ᱜᱮ ᱱᱚᱣᱟ ᱠᱚ ᱜᱟᱞᱢᱟᱨᱟᱣ ᱠᱮᱜᱼᱟ, ᱵᱟᱝᱢᱟ ᱡᱮ ᱚᱸᱰᱮ ᱫᱚ ᱡᱟᱦᱟᱸ ᱠᱚ ᱨᱟᱹᱯᱩᱫ ᱟᱠᱟᱱ ᱢᱩᱨᱛᱤ ᱟᱨᱦᱚᱸ ᱠᱚ ᱵᱮᱱᱟᱣ ᱨᱩᱣᱟᱹᱲᱚᱜᱼᱟ, ᱵᱮᱱᱟᱣ ᱨᱩᱣᱟᱹᱲᱚᱜᱼᱟ ᱠᱚ᱾ ᱟᱨ ᱚᱱᱟ ᱥᱟᱶᱛᱮ ᱚᱸᱰᱮ ᱢᱤᱫᱴᱮᱱ ᱭᱚᱜᱽᱜᱚ ᱞᱮᱠᱟ ᱠᱚ ᱦᱩᱭ ᱦᱚᱪᱚᱭᱟ, ᱚᱸᱰᱮ ᱢᱤᱫᱴᱮᱱ ᱯᱨᱳᱜᱨᱟᱢ ᱞᱮᱠᱟ ᱠᱚ ᱦᱩᱭ ᱦᱚᱪᱚᱭᱟ, ᱟᱨ ᱩᱱᱠᱩ ᱢᱩᱨᱛᱤ ᱠᱚ ᱥᱩᱫᱽᱫᱷᱤᱠᱚᱨᱚᱱ ᱠᱚᱣᱟ᱾ ᱛᱚᱵᱮ ᱦᱟᱸᱜ ᱱᱤᱭᱟᱹ ᱫᱚ ᱵᱟᱝ ᱵᱟᱰᱟᱭ ᱠᱟᱱᱟ ᱡᱮ ᱮᱠᱮᱱ ᱩᱱᱠᱩ ᱢᱩᱨᱛᱤ ᱜᱮᱠᱚ ᱵᱮᱱᱟᱣ ᱨᱩᱣᱟᱹᱲ ᱠᱚᱣᱟ ᱥᱮ ᱟᱨᱦᱚᱸ ᱮᱴᱟᱜ ᱥᱮᱫ ᱨᱮ ᱢᱩᱨᱛᱤ ᱠᱚ ᱵᱮᱱᱟᱣ ᱠᱚᱣᱟ ᱥᱮ ᱟᱨᱦᱚᱸ ᱢᱚᱱᱫᱤᱨ ᱠᱚ ᱵᱮᱱᱟᱣᱟ, ᱚᱱᱟ ᱫᱚ ᱦᱟᱸᱜ ᱵᱟᱝ ᱵᱟᱰᱟᱭ ᱠᱟᱱᱟ᱾ ᱢᱮᱱᱠᱷᱟᱱ ᱱᱤᱭᱟᱹ ᱫᱚ ᱯᱩᱨᱟᱹᱯᱩᱨᱤ ᱵᱟᱰᱟᱭᱮᱱᱟ, ᱯᱮᱯᱟᱨ ᱠᱟᱴᱤᱝ ᱞᱮᱠᱟᱛᱮ, ᱯᱮᱯᱟᱨ ᱨᱮ ᱚᱞ ᱞᱮᱠᱟᱱ ᱞᱮᱠᱟᱛᱮ, ᱡᱮ ᱵᱟᱱᱟᱨ ᱥᱚᱢᱤᱛᱤ, ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱚᱢᱤᱛᱤ ᱟᱨ ᱚᱱᱟ ᱥᱟᱶᱛᱮ ᱪᱷᱟᱨᱪᱷᱟᱨᱤᱭᱟ ᱫᱷᱟᱢ ᱩᱛᱛᱷᱟᱱ ᱥᱚᱢᱤᱛᱤ, ᱡᱟᱦᱟᱸᱭ ᱫᱚ ᱫᱤᱠᱩ ᱠᱟᱱᱟ ᱠᱚ, ᱩᱱᱠᱩ ᱵᱟᱱᱟᱨ ᱜᱮ ᱢᱤᱞᱟᱹᱣ ᱠᱟᱛᱮ ᱱᱚᱣᱟ ᱠᱚ ᱜᱚᱴᱟ ᱠᱮᱜᱼᱟ ᱡᱮ ᱞᱩᱜᱩᱵᱩᱨᱩ ᱜᱷᱟᱱᱴᱟ ᱵᱟᱲᱤ ᱨᱮᱱᱟᱜ ᱫᱷᱚᱨᱚᱢ ᱥᱚᱢᱢᱮᱞᱚᱱ ᱥᱟᱨᱱᱟ ᱫᱷᱚᱨᱚᱢ ᱢᱤᱫᱩᱱ ᱛᱟᱭᱚᱢ ᱠᱷᱟᱱ ᱜᱮ ᱚᱸᱰᱮ ᱢᱤᱫᱴᱮᱱ ᱭᱚᱜᱽᱜᱚ ᱞᱮᱠᱟ ᱠᱚ ᱦᱩᱭ ᱦᱚᱪᱚᱭᱟ, ᱚᱸᱰᱮ ᱯᱨᱟᱱ ᱯᱨᱚᱛᱤᱥᱴᱷᱟ ᱠᱚ ᱢᱮᱱᱮᱜᱼᱟ, ᱢᱟᱱᱮ ᱚᱸᱰᱮ ᱢᱤᱫᱴᱮᱱ ᱥᱩᱫᱽᱫᱷᱤᱠᱚᱨᱚᱱ ᱯᱨᱳᱜᱨᱟᱢ ᱞᱮᱠᱟ ᱠᱚ ᱦᱩᱭ ᱦᱚᱪᱚᱭᱟ, ᱚᱸᱰᱮ ᱢᱤᱫᱴᱮᱱ ᱟᱹᱰᱤ ᱢᱟᱨᱟᱝ ᱯᱨᱳᱜᱨᱟᱢ᱾ ᱟᱨ ᱚᱱᱟ ᱦᱩᱭ ᱠᱟᱛᱮ ᱚᱸᱰᱮ ᱩᱱᱠᱩ ᱢᱩᱨᱛᱤ ᱠᱚ ᱵᱟᱹᱭᱥᱟᱹᱣ ᱨᱩᱣᱟᱹᱲ ᱠᱚᱣᱟ᱾ ᱛᱚᱵᱮ ᱱᱚᱣᱟ ᱨᱮᱫᱚ ᱡᱟᱦᱟᱸᱭ ᱠᱚ ᱢᱮᱱᱟ ᱱᱚᱣᱟ ᱨᱮᱫᱚ ᱡᱟᱦᱟᱱ ᱠᱟᱛᱷᱟ ᱜᱮ ᱵᱟᱹᱱᱩᱜᱼᱟ, ᱪᱮᱫ ᱠᱟᱛᱷᱟ ᱱᱚᱣᱟ ᱨᱮᱫᱚᱢ ᱨᱟᱠᱟᱵ ᱮᱫᱟ? ᱢᱮᱱᱠᱷᱟᱱ ᱤᱧ ᱫᱚ ᱱᱚᱣᱟ ᱨᱮ ᱢᱤᱫᱴᱮᱱ ᱠᱟᱛᱷᱟ ᱢᱮᱱ ᱥᱟᱱᱟᱭᱮᱫᱤᱧ ᱠᱟᱱᱟ, ᱡᱟᱦᱟᱸ ᱫᱚ ᱡᱩᱫᱤ ᱞᱩᱜᱩᱵᱩᱨᱩ ᱜᱷᱟᱱᱴᱟ ᱵᱟᱲᱤ ᱨᱮᱱ ᱥᱚᱫᱚᱥᱥᱚ ᱠᱚᱦᱚᱸ ᱡᱩᱫᱤ ᱯᱮ ᱧᱮᱞ ᱮᱫᱟ, ᱚᱫᱽᱫᱷᱚᱠᱥ ᱡᱩᱫᱤ ᱯᱮ ᱧᱮᱞ ᱮᱫᱟ, ᱥᱚᱪᱤᱵᱽ ᱡᱩᱫᱤ ᱯᱮ ᱧᱮᱞ ᱮᱫᱟ, ᱥᱮ ᱡᱟᱦᱟᱸᱭ ᱜᱮᱯᱮ ᱧᱮᱞ ᱮᱫᱟ, ᱩᱱᱠᱩ ᱴᱷᱮᱱ ᱡᱮ ᱥᱟᱹᱨᱤᱜᱮ ᱚᱱᱟ ᱨᱮᱠᱚ ᱚᱞ ᱟᱠᱟᱫᱼᱟ ᱡᱮ ᱪᱷᱟᱨᱪᱷᱟᱨᱤᱭᱟ ᱫᱷᱟᱢ ᱩᱛᱛᱷᱟᱱ ᱥᱚᱢᱤᱛᱤ ᱦᱚᱸᱠᱚ ᱢᱮᱛᱟ ᱫᱮᱭᱟ ᱡᱮ ᱱᱚᱣᱟ ᱯᱨᱳᱜᱨᱟᱢ ᱫᱚ ᱫᱷᱚᱨᱚᱢ ᱢᱤᱫᱩᱱ ᱫᱚ ᱥᱟᱱᱛᱤ ᱛᱮ ᱯᱟᱨᱚᱢᱚᱜ ᱢᱟ᱾ ᱟᱨ ᱚᱱᱟ ᱠᱷᱟᱹᱛᱤᱨ ᱛᱮᱜᱮ ᱦᱩᱭ ᱫᱟᱲᱮᱭᱟᱜᱼᱟ ᱡᱮ ᱟᱵᱚᱨᱮᱱ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱱ ᱡᱟᱦᱟᱸᱭ ᱚᱫᱽᱫᱷᱚᱠᱥ, ᱥᱚᱪᱤᱵᱽ ᱟᱨ ᱢᱮᱱᱟᱜ ᱠᱚᱣᱟ ᱡᱟᱦᱟᱸᱭ ᱥᱚᱫᱚᱥᱥᱚ ᱠᱚ, ᱚᱱᱟ ᱨᱮᱱ ᱨᱟᱹᱥᱤᱭᱟᱹ ᱠᱚ, ᱩᱱᱠᱩ ᱦᱚᱸᱠᱚ ᱱᱚᱣᱟ ᱠᱚ ᱜᱟᱞᱢᱟᱨᱟᱣ ᱠᱚ ᱮᱜᱽᱨᱤᱭᱮᱱᱟ᱾ ᱟᱨ ᱚᱱᱟ ᱫᱚ ᱰᱤᱮᱥᱯᱤ ᱦᱚᱦᱚ ᱞᱮᱫᱼᱟ, ᱚᱸᱰᱮᱱ ᱠᱚ ᱯᱨᱚᱥᱟᱥᱚᱱᱤᱠ ᱚᱫᱷᱤᱠᱟᱨᱤ ᱠᱚ ᱦᱚᱦᱚ ᱞᱮᱫᱼᱟ᱾ ᱟᱨ ᱚᱱᱟ ᱠᱷᱟᱹᱛᱤᱨ ᱛᱮᱜᱮ ᱯᱟᱞᱮ ᱩᱱᱠᱩ ᱠᱚ ᱮᱜᱽᱨᱤᱭᱮᱱᱟ ᱡᱮ ᱪᱚᱞᱚ, ᱡᱩᱫᱤ ᱟᱞᱮ ᱡᱩᱫᱤ ᱞᱮ ᱱᱚᱣᱟ ᱞᱮ ᱦᱮᱸ ᱥᱤᱠᱟᱹᱨ ᱠᱮᱜᱼᱟ ᱞᱮ, ᱢᱮᱱ ᱠᱮᱜᱼᱟ ᱞᱮ ᱦᱮᱸ ᱵᱮᱱᱟᱣ ᱦᱚᱪᱚᱱᱟᱜ ᱠᱚ, ᱛᱚᱵᱮ ᱠᱷᱟᱱ ᱫᱚ ᱱᱚᱣᱟ ᱯᱨᱳᱜᱨᱟᱢ ᱵᱮᱥ ᱛᱮ ᱯᱟᱨᱚᱢᱚᱜᱼᱟ᱾ ᱛᱚᱵᱮ ᱤᱧ ᱫᱚ ᱢᱤᱫᱴᱮᱱ ᱱᱚᱰᱮ ᱠᱩᱠᱞᱤᱧ ᱨᱟᱠᱟᱵᱮᱫ ᱛᱟᱵᱚᱱᱟ ᱡᱮ ᱟᱨᱦᱚᱸ ᱮᱴᱟᱜ ᱫᱤᱱ ᱟᱨᱦᱚᱸ ᱚᱱᱠᱟᱜᱮ ᱟᱨᱦᱚᱸ ᱟᱠᱚ ᱛᱮᱜᱮ ᱢᱩᱨᱛᱤ ᱠᱚ ᱨᱟᱹᱯᱩᱫ ᱠᱚᱣᱟ, ᱟᱨ ᱨᱟᱹᱯᱩᱫ ᱠᱟᱛᱮ ᱟᱨᱦᱚᱸ ᱟᱵᱚ ᱠᱚ ᱫᱳᱥ ᱵᱚᱱᱟ, ᱟᱨᱦᱚᱸ ᱚᱸᱰᱮ ᱫᱷᱚᱨᱚᱢ ᱜᱟᱲ ᱥᱚᱢᱤᱛᱤ ᱥᱟᱶ ᱠᱚ ᱥᱚᱢᱡᱷᱚᱛᱟᱭᱟ ᱟᱨ ᱱᱩᱠᱩ ᱦᱚᱸ ᱮᱞᱟᱣ ᱠᱚ ᱮᱢᱟ ᱠᱚᱣᱟ, ᱢᱟ ᱟᱨᱦᱚᱸ ᱵᱮᱱᱟᱣ ᱯᱮ᱾ ᱪᱮᱫᱟᱜ? ᱪᱮᱫᱟᱜ ᱥᱮ ᱟᱨ ᱵᱟᱝᱠᱷᱟᱱ ᱫᱚ ᱚᱸᱰᱮᱱᱟᱜ ᱥᱟᱱᱛᱤ ᱨᱟᱹᱯᱩᱫᱚᱜᱼᱟ᱾ ᱚᱸᱰᱮᱱᱟᱜ ᱡᱟᱦᱟᱸ ᱚᱸᱰᱮ ᱛᱷᱤᱨ ᱛᱷᱟᱨ ᱜᱮ ᱢᱮᱱᱟᱜ ᱠᱚᱣᱟ, ᱡᱟᱦᱟᱸᱭ ᱵᱟᱠᱚ ᱛᱟᱯᱟᱢ ᱠᱟᱱᱟ, ᱚᱱᱟ ᱢᱟᱦᱚᱞ, ᱚᱱᱟ ᱚᱵᱚᱥᱛᱷᱟ ᱨᱟᱹᱯᱩᱫᱚᱜᱼᱟ ᱟᱨ ᱚᱸᱰᱮ ᱛᱟᱯᱟᱢ ᱠᱚ ᱫᱷᱩᱨᱟᱹᱜᱼᱟ ᱟᱹᱫᱤᱵᱟᱹᱥᱤ ᱟᱨ ᱦᱤᱱᱫᱩ ᱛᱟᱞᱟᱨᱮ᱾ ᱛᱚᱵᱮ ᱤᱧ ᱢᱟ ᱱᱚᱣᱟ ᱢᱟᱧ ᱵᱩᱡᱮᱫ, ᱱᱚᱣᱟ ᱢᱟ ᱢᱤᱫᱴᱮᱱ ᱥᱟᱡᱤᱥ ᱞᱮᱠᱟᱱᱟᱜ ᱠᱟᱱᱟ, ᱡᱮ ᱩᱱᱠᱩ ᱡᱟᱦᱟᱸ ᱞᱮᱠᱟ ᱠᱚ ᱛᱟᱦᱮᱸ ᱠᱟᱱ ᱛᱟᱠᱚᱣᱟ ᱢᱩᱨᱛᱤ, ᱟᱨ ᱱᱤᱛᱚᱜ ᱩᱱᱠᱩ ᱠᱚ ᱨᱟᱹᱯᱩᱫ ᱠᱮᱫ ᱠᱚᱣᱟ᱾ ᱨᱟᱹᱯᱩᱫ ᱠᱟᱛᱮ ᱩᱱᱠᱩ ᱱᱤᱛᱚᱜ ᱠᱚ ᱢᱮᱱᱮᱫᱼᱟ ᱡᱮ ᱩᱱᱠᱩ ᱟᱨᱦᱚᱸ ᱞᱮ ᱵᱮᱱᱟᱣ ᱨᱩᱣᱟᱹᱲ ᱠᱚᱣᱟ᱾ ᱛᱚ ᱱᱤᱛᱚᱜ ᱠᱚ ᱥᱚᱢᱡᱷᱚᱛᱟ ᱠᱮᱫᱼᱟ ᱠᱚ, ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱥᱚᱢᱤᱛᱤ ᱥᱟᱶ ᱠᱚ ᱥᱚᱢᱡᱷᱚᱛᱟ ᱠᱮᱫᱼᱟ ᱠᱚ, ᱩᱱᱠᱩ ᱥᱟᱶ ᱫᱩᱲᱩᱵ ᱮᱱᱟ ᱠᱚ ᱟᱨ ᱱᱩᱠᱩ ᱦᱚᱸᱠᱚ ᱦᱮᱸ ᱥᱤᱠᱟᱹᱨ ᱠᱮᱫᱼᱟ ᱠᱚ, ᱢᱟ ᱵᱮᱱᱟᱣ ᱠᱚᱯᱮ᱾ ᱛᱚᱵᱮ ᱱᱤᱛᱚᱜ ᱟᱨᱦᱚᱸ ᱞᱟᱹᱴᱩ ᱨᱩᱯ ᱛᱮᱠᱚ ᱵᱮᱱᱟᱣ ᱠᱚᱣᱟ, ᱟᱨ ᱦᱩᱭ ᱫᱟᱲᱮᱭᱟᱜᱼᱟ ᱚᱱᱟ ᱠᱷᱚᱱ ᱵᱟᱦᱨᱮ ᱥᱮᱫ ᱦᱚᱸ ᱟᱨᱦᱚᱸ ᱠᱚ ᱵᱮᱱᱟᱣ ᱠᱚᱣᱟ, ᱪᱮᱫᱟᱜ ᱥᱮ ᱥᱚᱢᱡᱷᱚᱛᱟ ᱦᱩᱭ ᱟᱠᱟᱱᱟ᱾ ᱛᱚᱵᱮ ᱱᱚᱝᱠᱟᱛᱮ ᱦᱩᱭ ᱫᱟᱲᱮᱭᱟᱜᱼᱟ ᱢᱤᱫ ᱫᱤᱱ ᱟᱵᱚ ᱠᱚ ᱮᱲᱮ ᱪᱟᱵᱟ ᱵᱚᱱᱟ᱾ ᱟᱵᱚ ᱵᱚ ᱢᱮᱱ ᱠᱮᱜᱼᱟ ᱥᱮ ᱢᱟ ᱵᱮᱱᱟᱣ ᱠᱚᱯᱮ, ᱵᱮᱱᱟᱣ ᱨᱮᱱᱟᱜ ᱯᱟᱨᱢᱤᱥᱚᱱ ᱵᱚ ᱮᱢ ᱠᱟᱜᱼᱟ᱾ ᱢᱟᱲᱟᱝ ᱫᱚ ᱟᱵᱚ ᱵᱮᱱᱟᱣ ᱨᱮᱱᱟᱜ ᱯᱟᱨᱢᱤᱥᱚᱱ ᱫᱚ ᱵᱟᱵᱚᱱ ᱮᱢᱟᱜ ᱠᱚ ᱛᱟᱦᱮᱸᱫ, ᱟᱠᱚ ᱛᱮᱠᱚ ᱵᱮᱱᱟᱣ ᱞᱮᱫ ᱠᱚᱣᱟ, ᱵᱮᱱᱟᱣ ᱞᱮᱫ ᱠᱚᱣᱟ ᱠᱚ᱾ ᱛᱚᱵᱮ ᱤᱧ ᱫᱚ ᱱᱚᱣᱟ ᱠᱟᱛᱷᱟᱧ ᱢᱮᱱ ᱛᱟᱵᱚᱱᱟ ᱡᱮ ᱟᱵᱚᱨᱮᱱ ᱡᱟᱦᱟᱸᱭ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱱ ᱡᱟᱦᱟᱸᱭ ᱚᱫᱽᱫᱷᱚᱠᱥ ᱥᱚᱪᱤᱵᱽ ᱥᱮ ᱥᱚᱫᱚᱥᱥᱚ ᱠᱟᱱ ᱛᱟᱵᱚᱱᱟ ᱠᱚ, ᱢᱮᱢᱵᱟᱨ ᱠᱚ ᱠᱟᱱ ᱛᱟᱵᱚᱱᱟ ᱠᱚ, ᱩᱱᱠᱩ ᱯᱨᱚᱥᱟᱥᱚᱱ ᱴᱷᱮᱱ ᱱᱚᱣᱟ ᱢᱮᱱ ᱞᱟᱹᱠᱛᱤ ᱛᱟᱦᱮᱸ ᱠᱟᱱ ᱛᱟᱠᱚᱣᱟ ᱡᱮ ᱟᱞᱮ ᱢᱟᱛᱚ ᱵᱟᱞᱮ ᱨᱟᱹᱯᱩᱫ ᱠᱟᱜ ᱠᱚᱣᱟ, ᱚᱠᱚᱭ ᱠᱚ ᱨᱟᱹᱯᱩᱫ ᱠᱟᱜ ᱠᱚᱣᱟ ᱚᱱᱟ ᱱᱤᱛ ᱦᱟᱹᱵᱤᱡ ᱵᱟᱝ ᱵᱟᱰᱟᱭ ᱠᱟᱱᱟ᱾ ᱛᱚᱵᱮ ᱟᱞᱮ ᱫᱚ ᱪᱮᱫᱟᱜ ᱚᱱᱟ ᱜᱟᱞᱢᱟᱨᱟᱣ ᱨᱮᱫᱚ ᱞᱮ ᱪᱟᱞᱟᱜᱼᱟ ᱟᱨ ᱪᱮᱫᱟᱜ ᱚᱸᱰᱮ ᱫᱚ ᱟᱞᱮ ᱞᱮ ᱱᱚᱣᱟ ᱞᱮ ᱢᱮᱱᱟ ᱢᱟ ᱵᱮᱱᱟᱣ ᱠᱚᱯᱮ? ᱟᱯᱮ ᱯᱮ ᱵᱟᱯᱮ ᱵᱮᱱᱟᱣ ᱠᱚᱣᱟ ᱥᱮ ᱯᱮ ᱵᱮᱱᱟᱣ ᱠᱚᱣᱟ ᱚᱱᱟ ᱫᱚ ᱟᱯᱮ ᱯᱮ ᱵᱟᱲᱟᱭᱟ᱾ ᱟᱯᱮ ᱛᱮᱯᱮ ᱨᱟᱹᱯᱩᱫ ᱠᱟᱜ ᱠᱚᱣᱟ ᱥᱮ ᱚᱠᱚᱭ ᱠᱚ ᱨᱟᱹᱯᱩᱫ ᱠᱟᱜ ᱠᱚᱣᱟ? ᱢᱟᱲᱟᱝ ᱦᱚᱸ ᱟᱯᱮ ᱟᱞᱮ ᱵᱟᱝ ᱠᱩᱞᱤ ᱠᱟᱛᱮ ᱜᱮ ᱚᱸᱰᱮ ᱢᱩᱨᱛᱤ ᱯᱮ ᱵᱮᱱᱟᱣ ᱠᱟᱜ ᱠᱚᱣᱟ᱾ ᱮᱱᱠᱟ ᱢᱟ ᱡᱩᱫᱤ ᱟᱞᱮ ᱯᱮ ᱠᱩᱞᱤ ᱠᱮᱞᱮᱭᱟ, ᱛᱚᱵᱮ ᱯᱟᱞᱮ ᱚᱱᱟ ᱢᱩᱨᱛᱤ ᱦᱚᱸ ᱵᱟᱯᱮ ᱵᱮᱱᱟᱣ ᱫᱟᱲᱮ ᱠᱮᱠᱚᱣᱟ ᱥᱮ ᱵᱟᱝ ᱵᱮᱱᱟᱣ ᱞᱟᱹᱠᱛᱤ ᱛᱟᱦᱮᱸ ᱠᱟᱱᱟ᱾ ᱥᱮ ᱱᱤᱛ ᱦᱚᱸ ᱫᱤᱥᱚᱢ ᱨᱮᱱ ᱦᱚᱲ ᱢᱟ ᱱᱚᱣᱟ ᱜᱮᱠᱚ ᱢᱮᱱᱮᱜᱼᱟ ᱡᱮ ᱟᱞᱮᱭᱟᱜ ᱫᱷᱚᱨᱚᱢ ᱥᱛᱷᱟᱱ ᱨᱮᱫᱚ ᱢᱩᱨᱛᱤ ᱫᱚ ᱵᱟᱝ ᱞᱟᱹᱠᱛᱤᱭᱟ, ᱵᱟᱹᱲᱤᱡᱚᱜ ᱛᱟᱞᱮᱭᱟ ᱫᱷᱚᱨᱚᱢ ᱥᱛᱷᱟᱱ᱾ ᱛᱚᱵᱮ ᱩᱱᱟᱹᱜ ᱵᱟᱝᱠᱷᱟᱱ ᱫᱚ ᱱᱤᱭᱟᱹ ᱫᱚ ᱩᱱᱠᱩ ᱢᱮᱱ ᱞᱟᱹᱠᱛᱤ ᱛᱟᱦᱮᱸ ᱠᱟᱱᱟ ᱡᱮ ᱟᱞᱮ ᱫᱚ ᱵᱟᱞᱮ ᱪᱟᱞᱟᱜᱼᱟ ᱜᱟᱞᱢᱟᱨᱟᱣ ᱨᱮᱫᱚ᱾ ᱪᱮᱫᱟᱜ ᱞᱮ ᱪᱟᱞᱟᱜᱼᱟ? ᱟᱞᱮ ᱡᱚᱠᱷᱚᱱ ᱵᱟᱞᱮ ᱨᱟᱹᱯᱩᱫ ᱠᱟᱜ ᱠᱚᱣᱟ, ᱟᱞᱮᱭᱟᱜ ᱡᱚᱠᱷᱚᱱ ᱫᱳᱥ ᱜᱮ ᱵᱟᱹᱱᱩᱜᱼᱟ, ᱛᱚ ᱪᱮᱫ ᱠᱷᱟᱹᱛᱤᱨ ᱛᱮ ᱚᱸᱰᱮ ᱫᱚ ᱜᱟᱞᱢᱟᱨᱟᱣ ᱞᱮ ᱪᱟᱞᱟᱜᱼᱟ? ᱪᱮᱫ ᱠᱷᱟᱹᱛᱤᱨ ᱛᱮ ᱚᱱᱟ ᱠᱟᱜᱚᱡᱽ ᱨᱮᱫᱚ ᱟᱞᱮ ᱞᱮ ᱥᱟᱹᱦᱤᱭᱟ ᱡᱮ ᱚᱸᱰᱮ ᱢᱩᱨᱛᱤ ᱠᱚ ᱵᱮᱱᱟᱜ ᱢᱟ? ᱟᱯᱮ ᱡᱩᱫᱤ ᱵᱮᱱᱟᱣ ᱥᱟᱱᱟᱭᱮᱫ ᱯᱮᱭᱟ, ᱵᱮᱱᱟᱣ ᱠᱚᱯᱮ᱾ ᱛᱚᱵᱮ ᱱᱚᱣᱟ ᱦᱩᱭ ᱫᱟᱲᱮ ᱠᱚᱜᱼᱟ᱾ ᱟᱫᱚ ᱦᱩᱭ ᱫᱟᱲᱮᱭᱟᱜᱼᱟ ᱩᱱᱠᱩ ᱦᱚᱸ ᱵᱟᱠᱚ ᱵᱩᱡᱷᱟᱹᱣ ᱧᱟᱢ ᱫᱟᱲᱮᱭᱟᱜ ᱛᱟᱵᱚᱱᱟ ᱥᱮ ᱵᱟᱠᱚ ᱵᱩᱡᱷᱟᱹᱣ ᱫᱟᱲᱮᱭᱟᱫᱟ, ᱥᱮ ᱟᱨᱦᱚᱸ ᱚᱱᱠᱟᱱᱟᱜ ᱦᱩᱭ ᱫᱟᱲᱮᱭᱟᱜᱼᱟ ᱡᱮ ᱨᱟᱡᱽᱱᱤᱛᱤᱠ ᱪᱟᱞ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱞᱚᱵᱤᱱ ᱢᱩᱨᱢᱩ ᱩᱱᱤ ᱠᱚ ᱞᱟᱹᱭᱮᱜᱼᱟ, ᱩᱱᱤ ᱦᱚᱸ ᱨᱟᱡᱽᱱᱤᱛᱤᱠ ᱦᱚᱲ ᱠᱟᱱ ᱜᱮᱭᱟᱭ, ᱚᱱᱟ ᱥᱟᱶᱛᱮ ᱵᱟᱵᱩᱞᱤ ᱥᱚᱨᱮᱱ ᱩᱱᱤ ᱦᱚᱸ ᱨᱟᱡᱽᱱᱤᱛᱤᱠ ᱦᱚᱲ ᱠᱟᱱ ᱜᱮᱭᱟ, ᱚᱸᱰᱮᱱᱤᱡ ᱢᱩᱠᱷᱤᱭᱟᱹ ᱦᱚᱸ ᱠᱟᱱᱟᱭ᱾ ᱦᱩᱭ ᱫᱟᱲᱮᱭᱟᱜᱼᱟ ᱚᱸᱰᱮᱱ ᱠᱚ ᱡᱚᱱᱛᱟ ᱥᱮ ᱚᱸᱰᱮᱱ ᱠᱚ ᱫᱤᱠᱩ ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱵᱷᱳᱴ ᱚᱨ ᱥᱟᱢᱴᱟᱣ ᱞᱟᱹᱜᱤᱫ ᱥᱮ ᱩᱱᱠᱩ ᱵᱟᱠᱚ ᱚᱥᱚᱱᱛᱩᱥᱴᱤᱜ ᱢᱟ, ᱵᱟᱠᱚ ᱨᱟᱹᱜᱤᱜ ᱢᱟ, ᱱᱚᱣᱟ ᱞᱟᱹᱜᱤᱫ ᱛᱮ ᱦᱩᱭ ᱫᱟᱲᱮᱭᱟᱜᱼᱟ ᱪᱟᱞᱟᱣ ᱮᱱᱟᱭ᱾ ᱥᱮ ᱟᱨᱦᱚᱸ ᱯᱩᱞᱤᱥ ᱯᱨᱚᱥᱟᱥᱚᱱ ᱵᱟᱠᱚ ᱨᱟᱹᱜᱤᱜ ᱢᱟ, ᱚᱸᱰᱮ ᱥᱩᱨᱚᱠᱪᱷᱟ ᱠᱚ ᱮᱢᱚᱜ ᱢᱟ, ᱚᱱᱟ ᱞᱟᱹᱜᱤᱫ ᱮ ᱪᱟᱞᱟᱣ ᱮᱱᱟ, ᱚᱱᱟ ᱦᱩᱭ ᱫᱟᱲᱮᱭᱟᱜᱼᱟ᱾ ᱟᱨ ᱚᱱᱠᱟ ᱠᱟᱛᱮ ᱠᱚ ᱥᱚᱢᱡᱷᱚᱛᱟ ᱠᱮᱜᱼᱟ ᱡᱮ ᱚᱸᱰᱮ ᱢᱩᱨᱛᱤ ᱟᱨᱦᱚᱸ ᱠᱚ ᱵᱮᱱᱟᱣ ᱨᱩᱣᱟᱹᱲᱚᱜ ᱢᱟ᱾ ᱢᱮᱱᱠᱷᱟᱱ ᱤᱧ ᱫᱚ ᱱᱚᱣᱟᱧ ᱢᱮᱱᱟ, ᱱᱤᱛᱚᱜ ᱫᱚ ᱥᱚᱢᱡᱷᱚᱛᱟ ᱦᱩᱭᱱᱟ ᱟᱨ ᱵᱮᱱᱟᱜ ᱜᱮᱭᱟ ᱯᱟᱞᱮ, ᱵᱮᱱᱟᱣ ᱠᱚᱜᱮᱭᱟ ᱠᱚ᱾ ᱛᱚ ᱱᱚᱣᱟ ᱤᱧ ᱠᱟᱛᱷᱟᱧ ᱫᱚᱦᱚᱭᱟ ᱩᱱᱠᱩ ᱠᱚᱴᱷᱮᱱ, ᱵᱟᱵᱞᱩ ᱥᱚᱨᱮᱱ, ᱞᱚᱵᱤᱱ ᱢᱩᱨᱢᱩ ᱥᱟᱶᱛᱮ ᱡᱟᱦᱟᱸ ᱛᱤᱱᱟᱹᱜ ᱜᱮ ᱚᱱᱟ ᱠᱚᱢᱤᱴᱤ ᱨᱮ ᱢᱮᱢᱵᱟᱨ ᱢᱮᱱᱟᱜ ᱯᱮᱭᱟ, ᱥᱮ ᱟᱨᱦᱚᱸ ᱫᱤᱥᱚᱢ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱡᱚᱛᱚ ᱦᱚᱲ ᱴᱷᱮᱱ ᱜᱮ ᱱᱤᱭᱟᱹ ᱟᱨᱫᱟᱥ ᱤᱧ ᱫᱚᱦᱚᱭᱟ ᱡᱮ ᱴᱷᱤᱠ ᱜᱮᱭᱟ, ᱤᱱᱟᱹᱜ ᱦᱩᱭᱱᱟ, ᱩᱱᱟᱹᱜ ᱠᱚ ᱢᱮᱱᱮᱫᱼᱟ ᱡᱮ ᱢᱩᱨᱛᱤ ᱠᱚ ᱨᱟᱹᱯᱩᱫ ᱠᱮᱫ ᱠᱚ ᱛᱟᱞᱮᱭᱟ, ᱛᱚ ᱚᱸᱰᱮ ᱞᱮ ᱵᱮᱱᱟᱣᱟ᱾ ᱛᱚ ᱴᱷᱤᱠ ᱜᱮᱭᱟ, ᱚᱱᱟ ᱡᱩᱫᱤ ᱥᱚᱢᱡᱷᱚᱛᱟ ᱦᱩᱭᱱᱟ ᱡᱟᱦᱟᱸ ᱞᱮᱠᱟ ᱠᱟᱛᱮ ᱚᱸᱰᱮ ᱠᱚ ᱵᱮᱱᱟᱣᱮᱫᱼᱟ ᱠᱚ, ᱵᱮᱱᱟᱣᱮᱫᱼᱟ ᱠᱚ, ᱢᱮᱱᱠᱷᱟᱱ ᱤᱧ ᱢᱮᱱᱟ ᱡᱮ ᱮᱴᱟᱜ ᱴᱷᱮᱡ ᱫᱚ ᱡᱮᱢᱚᱱ ᱩᱱᱠᱩ ᱫᱚ ᱢᱩᱨᱛᱤ ᱫᱚ ᱵᱟᱠᱚ ᱵᱮᱱᱟᱣ ᱠᱚᱢᱟ, ᱟᱨ ᱮᱴᱟᱜ ᱴᱷᱮᱡ ᱫᱚ ᱢᱚᱱᱫᱤᱨ ᱫᱚ ᱵᱟᱠᱚ ᱵᱮᱱᱟᱣ ᱢᱟ᱾ ᱪᱮᱫᱟᱜ ᱥᱮ ᱟᱵᱚᱣᱟᱜ ᱯᱨᱚᱠᱨᱤᱛᱤ ᱯᱩᱡᱟᱹ ᱡᱟᱭᱜᱟ ᱠᱟᱱᱟ ᱱᱚᱣᱟ ᱫᱚ, ᱟᱨ ᱥᱟᱨᱱᱟ ᱫᱷᱚᱨᱚᱢ ᱜᱟᱲ ᱞᱮᱠᱟᱛᱮ ᱱᱚᱣᱟ ᱫᱚ ᱜᱚᱴᱟ ᱵᱷᱟᱨᱚᱛ ᱫᱤᱥᱚᱢ ᱥᱟᱶ ᱥᱮ ᱵᱤᱥᱥᱚ ᱨᱮᱦᱚᱸ ᱱᱟᱢᱰᱟᱠ ᱮᱱ ᱛᱟᱵᱚᱱᱟ᱾ ᱟᱨ ᱡᱩᱫᱤ ᱚᱱᱟ ᱥᱟᱨᱱᱟ ᱫᱷᱚᱨᱚᱢ ᱜᱟᱲ ᱨᱮ ᱡᱩᱫᱤ ᱚᱸᱰᱮ ᱢᱚᱱᱫᱤᱨ ᱠᱚ ᱧᱮᱞ ᱧᱟᱢᱟ ᱵᱟᱦᱨᱮ ᱠᱷᱚᱱ ᱦᱮᱡ ᱠᱟᱛᱮ, ᱫᱤᱠᱩ ᱯᱩᱥᱤ ᱠᱚ ᱥᱮ ᱩᱱᱠᱩ ᱡᱟᱦᱟᱸᱭ ᱵᱤᱫᱮᱥ ᱠᱷᱚᱱ ᱨᱤᱥᱟᱨᱪ ᱠᱚ ᱦᱤᱡᱩᱜᱼᱟ, ᱩᱱᱠᱩ ᱪᱮᱫ ᱠᱚ ᱢᱮᱱᱟ ᱡᱮ ᱱᱚᱣᱟ ᱥᱟᱨᱱᱟ ᱫᱷᱚᱨᱚᱢ ᱜᱟᱲ ᱨᱮ ᱱᱚᱣᱟ ᱢᱚᱱᱫᱤᱨ, ᱢᱟᱱᱮ ᱱᱩᱠᱩ ᱥᱟᱨᱱᱟ ᱫᱷᱚᱨᱚᱢ ᱦᱚᱲ ᱦᱚᱸ, ᱟᱹᱫᱤᱵᱟᱹᱥᱤ ᱫᱷᱚᱨᱚᱢ ᱦᱚᱲ ᱦᱚᱸ ᱢᱚᱱᱫᱤᱨ ᱠᱚ ᱠᱩᱥᱤᱭᱟᱜ ᱛᱟᱦᱮᱱᱟ ᱥᱮ ᱢᱚᱱᱫᱤᱨ ᱛᱟᱦᱮᱱ ᱛᱟᱠᱚ ᱛᱟᱦᱮᱱᱟ᱾ ᱚᱱᱟ ᱤᱭᱟᱹᱛᱮ ᱟᱵᱚ ᱱᱚᱣᱟ ᱛᱚᱨᱠ ᱵᱚᱱ ᱮᱢᱟ ᱠᱚᱢᱟ, ᱥᱚᱨᱠᱟᱨ ᱦᱚᱸ ᱱᱚᱣᱟ ᱵᱚᱱ ᱢᱮᱛᱟᱭ ᱢᱟ, ᱥᱚᱨᱠᱟᱨ ᱴᱷᱮᱱ ᱦᱚᱸ ᱢᱮᱢᱳᱨᱮᱱᱰᱟᱢ ᱵᱚᱱ ᱢᱮᱱ ᱢᱟ, ᱠᱩᱞ ᱢᱟᱵᱚᱱ ᱡᱮ ᱯᱨᱚᱠᱨᱤᱛᱤ ᱯᱩᱡᱟᱹᱠ ᱡᱟᱭᱜᱟ ᱨᱮᱫᱚ ᱡᱮᱢᱚᱱ ᱢᱚᱱᱫᱤᱨ ᱫᱚ ᱵᱟᱝ ᱛᱟᱦᱮᱱ᱾ ᱡᱩᱫᱤ ᱯᱨᱚᱠᱨᱤᱛᱤ ᱯᱩᱡᱟᱹᱠ ᱡᱟᱭᱜᱟ ᱨᱮ ᱢᱚᱱᱫᱤᱨ ᱛᱟᱦᱮᱱᱟ, ᱛᱚ ᱵᱟᱦᱨᱮ ᱠᱷᱚᱱ ᱨᱤᱥᱟᱨᱪ ᱞᱟᱹᱜᱤᱫ ᱡᱚᱠᱷᱚᱱ ᱠᱚ ᱦᱤᱡᱩᱜᱼᱟ, ᱛᱚ ᱚᱸᱰᱮ ᱠᱚ ᱧᱮᱞᱟ ᱢᱚᱱᱫᱤᱨ, ᱛᱚ ᱢᱚᱱᱫᱤᱨ ᱨᱮᱫᱚ ᱱᱚᱡᱚᱨ ᱪᱟᱞᱟᱣ ᱜᱚᱫᱚᱜ ᱜᱮᱭᱟ, ᱪᱮᱫᱟᱜ ᱥᱮ ᱚᱸᱰᱮ ᱡᱟᱦᱟᱸ ᱢᱮᱱᱟᱜᱼᱟ ᱟᱹᱰᱤ ᱢᱟᱱᱮ ᱪᱮᱦᱨᱟ ᱢᱚᱱᱫᱤᱨ ᱚᱱᱟ ᱧᱮᱞᱚᱜ ᱠᱟᱱᱟ, ᱡᱮ ᱚᱸᱰᱮ ᱜᱮ ᱱᱚᱡᱚᱨ ᱪᱟᱞᱟᱜ ᱛᱟᱠᱚᱣᱟ ᱟᱨ ᱠᱚ ᱢᱮᱱᱟ ᱱᱚᱣᱟ ᱫᱚ ᱟᱹᱫᱤᱵᱟᱹᱥᱤᱭᱟᱜ ᱢᱚᱱᱫᱤᱨ ᱠᱟᱱᱟ᱾ ᱟᱨ ᱟᱹᱫᱤᱵᱟᱹᱥᱤᱭᱟᱜ ᱢᱚᱱᱫᱤᱨ ᱠᱟᱱ ᱠᱷᱟᱱ ᱟᱵᱚᱣᱟᱜ ᱡᱟᱦᱟᱸ ᱯᱨᱚᱠᱨᱤᱛᱤ ᱯᱩᱡᱟᱹ ᱨᱮᱱᱟᱜ ᱡᱟᱦᱟᱸ ᱯᱮᱦᱪᱟᱱ ᱢᱮᱱᱟᱜᱼᱟ, ᱩᱯᱨᱩᱢ ᱢᱮᱱᱟᱜᱼᱟ, ᱚᱱᱟ ᱦᱚᱸ ᱟᱫᱚᱜ ᱛᱟᱵᱚᱱᱟ᱾ ᱟᱨ ᱱᱚᱝᱠᱟ ᱠᱟᱛᱮ ᱛᱟᱭᱚᱢ ᱫᱚ ᱟᱵᱚ ᱫᱚ ᱦᱤᱱᱫᱩ ᱛᱟᱞᱟ ᱨᱮᱜᱮ ᱵᱚᱱ ᱢᱮᱥᱟᱜᱼᱟ᱾ ᱛᱚ ᱚᱱᱟ ᱠᱷᱟᱹᱛᱤᱨ ᱛᱮ ᱤᱧ ᱡᱚᱛᱚ ᱠᱚᱴᱷᱮᱱ ᱟᱨᱫᱟᱥᱚᱜᱼᱟ, ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱫᱮᱞᱟ ᱟᱵᱚ ᱟᱨᱦᱚᱸ ᱵᱚᱱ ᱜᱟᱞᱢᱟᱨᱟᱣᱟ, ᱜᱟᱞᱢᱟᱨᱟᱣ ᱠᱟᱛᱮ ᱱᱚᱣᱟ ᱵᱚᱱ ᱜᱚᱴᱟᱭᱟ ᱡᱮ ᱪᱮᱫ ᱞᱮᱠᱟ ᱠᱟᱛᱮ ᱚᱸᱰᱮ ᱢᱚᱱᱫᱤᱨ ᱵᱮᱱᱟᱣ ᱵᱚᱱ ᱵᱚᱱᱫᱚ ᱦᱚᱪᱚ ᱠᱚᱣᱟ, ᱥᱮ ᱡᱟᱦᱟᱸ ᱢᱚᱱᱫᱤᱨ ᱢᱮᱱᱟᱜᱼᱟ ᱚᱱᱟ ᱦᱚᱸ ᱡᱩᱫᱤ ᱦᱩᱭ ᱫᱟᱲᱮᱭᱟᱜᱼᱟ, ᱛᱚ ᱚᱸᱰᱮ ᱵᱚᱸᱜᱟ ᱵᱩᱨᱩ ᱦᱚᱸᱵᱚᱱ ᱵᱚᱱᱫᱚ ᱦᱚᱪᱚ ᱠᱚᱣᱟ ᱟᱨ ᱚᱸᱰᱮ ᱫᱚ ᱯᱩᱨᱟᱹᱯᱩᱨᱤ ᱯᱨᱟᱠᱨᱤᱛᱤᱠ ᱯᱩᱡᱟᱹ ᱠᱮ ᱥᱛᱷᱟᱱ ᱛᱟᱦᱮᱱ ᱢᱟ᱾ ᱛᱚᱵᱮ ᱜᱮ ᱟᱵᱚ ᱵᱚᱱ ᱵᱟᱧᱪᱟᱣ ᱫᱟᱲᱮᱭᱟᱜᱼᱟ ᱟᱵᱚᱣᱟᱜ ᱞᱩᱜᱩ ᱵᱩᱨᱩ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜᱮ᱾ ᱢᱟ ᱥᱟᱱᱟᱢ ᱠᱚ ᱡᱚᱦᱟᱨ᱾